ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱱᱚᱣᱟ ᱥᱟᱱᱰᱮ ᱥᱯᱮᱥᱟᱞ ᱡᱟᱦᱟᱸ ᱠᱚᱢᱮᱱᱴ ᱯᱟᱲᱦᱟᱣ ᱵᱟᱠᱷᱨᱟ ᱫᱚᱦᱚ ᱦᱩᱭ ᱟᱠᱟᱱᱟ, ᱚᱱᱟᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱚᱠᱛᱚ ᱵᱟᱝ ᱵᱤᱞᱚᱢ ᱠᱟᱛᱮ ᱛᱮᱦᱮᱧ ᱠᱚᱢᱮᱱᱴ ᱯᱟᱲᱦᱟᱣ ᱮᱛᱚᱦᱚᱵ ᱦᱩᱭ ᱞᱮᱱ ᱜᱮ, ᱪᱮᱫᱟᱜ ᱥᱮ ᱟᱹᱰᱤ ᱜᱟᱱ ᱠᱚᱢᱮᱱᱴ ᱢᱮᱱᱟᱜᱼᱟ, ᱡᱚᱛᱚ ᱠᱚᱵᱷᱚᱨ ᱦᱩᱭᱩᱜᱼᱟ᱾ ᱟᱨ ᱡᱟᱦᱟᱸ ᱠᱚ ᱡᱩᱫᱤ ᱵᱟᱝ ᱠᱚᱵᱷᱚᱨᱚᱜ ᱠᱟᱱᱟ, ᱚᱱᱟ ᱵᱟᱠᱷᱨᱟ ᱤᱠᱟᱹ ᱞᱤᱧ ᱠᱷᱚᱡᱚᱜᱼᱟ᱾ ᱟᱹᱞᱤᱧ ᱞᱤᱧ ᱪᱮᱥᱴᱟᱭᱟ ᱡᱮ ᱪᱤᱠᱟᱹᱛᱮ ᱡᱷᱚᱛᱚ ᱜᱮ ᱦᱟᱸᱜ ᱠᱚᱵᱷᱚᱨ ᱦᱩᱭ ᱫᱟᱲᱮᱭᱟᱜᱼᱟ, ᱥᱮ ᱪᱮᱫ? ᱫᱮᱞᱟ ᱛᱚᱵᱮ ᱛᱮᱦᱮᱧᱟᱜ ᱠᱚᱢᱮᱱᱴ ᱥᱴᱟᱨᱴ ᱦᱩᱭ ᱞᱮᱱ ᱜᱮ ᱯᱟᱲᱦᱟᱣ᱾ ᱛᱚ ᱯᱩᱭᱞᱩ ᱫᱚ ᱦᱟᱸᱜ ᱦᱟᱱᱟ ᱥᱚᱱᱰᱮ ᱡᱟᱦᱟᱸ ᱵᱷᱤᱰᱤᱭᱳ ᱟᱲᱟᱜ ᱦᱩᱭ ᱞᱮᱱᱟ, ᱚᱱᱟ ᱵᱷᱤᱰᱤᱭᱳ ᱠᱷᱚᱱ ᱜᱮ ᱦᱟᱸᱜ ᱞᱤᱧ ᱮᱛᱚᱦᱚᱵᱮᱜᱼᱟ᱾ ᱚᱱᱟ ᱵᱷᱤᱰᱤᱭᱳ ᱨᱮ ᱡᱟᱦᱟᱸ ᱛᱤᱱᱟᱹᱜ ᱠᱚᱢᱮᱱᱴ ᱢᱮᱱᱟᱜ ᱟᱠᱟᱫᱟ, ᱚᱸᱰᱮ ᱠᱷᱚᱱ ᱞᱤᱧ ᱮᱛᱚᱦᱚᱵᱮᱜᱼᱟ᱾ ᱛᱚ ᱯᱩᱭᱞᱩ ᱠᱚᱢᱮᱱᱴ ᱨᱮ ᱯᱟᱲᱦᱟᱣ ᱦᱩᱭᱩᱜ ᱠᱟᱱᱟ, ᱥᱤᱵᱟᱱᱤ ᱥᱚᱨᱮᱱ ᱛᱤᱠᱤᱱ ᱠᱤᱱ ᱠᱚᱢᱮᱱᱴ ᱠᱟᱜᱼᱟ, "ᱫᱟᱫᱟ, ᱟᱹᱵᱤᱱ ᱫᱚ ᱟᱹᱰᱤ ᱵᱤᱱ ᱱᱮᱪᱟᱨᱟᱞ ᱜᱮᱭᱟ", ᱟᱹᱰᱤ ᱵᱤᱱ ᱱᱮᱪᱟᱨᱟᱞ ᱜᱮᱭᱟ ᱦᱟᱸᱜ, ᱥᱤᱵᱟᱱᱤ ᱥᱚᱨᱮᱱ ᱛᱤᱠᱤᱱ ᱠᱤᱱ ᱞᱟᱹᱭ ᱥᱚᱫᱚᱨ ᱠᱟᱜᱼᱟ᱾ ᱛᱚ ᱱᱮᱪᱟᱨᱟᱞ ᱫᱚ ᱥᱟᱹᱨᱤᱜᱮ ᱱᱮᱪᱟᱨᱟᱞ ᱛᱮᱜᱮ ᱦᱩᱭᱩᱜᱼᱟ, ᱪᱮᱫᱟᱜ ᱥᱮ ᱡᱟᱦᱟᱸᱭ ᱠᱚᱢᱮᱰᱤ ᱠᱚ ᱠᱚᱨᱟᱣᱟ, ᱩᱱᱠᱩ ᱫᱚ ᱱᱮᱪᱟᱨᱟᱞ ᱡᱩᱫᱤ ᱵᱟᱝ ᱠᱚ ᱠᱚᱨᱟᱣᱟ, ᱛᱚᱵᱮ ᱫᱚ ᱚᱱᱟ ᱠᱚᱢᱮᱰᱤ ᱫᱚ ᱩᱱᱟᱹᱜ ᱢᱚᱡᱽ ᱵᱟᱭ ᱦᱩᱭᱩᱜᱼᱟ, ᱥᱮ ᱵᱟᱝ? ᱛᱚ ᱚᱱᱟ ᱠᱷᱟᱹᱛᱤᱨ ᱱᱮᱪᱟᱨᱟᱞ ᱛᱮᱜᱮ ᱦᱩᱭᱩᱜᱼᱟ, ᱡᱟᱦᱟᱸᱭ ᱠᱚ ᱠᱚᱢᱮᱰᱤ ᱠᱚ ᱠᱚᱨᱟᱣᱟ, ᱚᱱᱟ ᱱᱮᱪᱟᱨᱟᱞ ᱮᱠᱴᱤᱝ ᱜᱮ ᱵᱮᱥ ᱫᱚ ᱵᱩᱡᱷᱟᱹᱜᱼᱟ᱾ ᱦᱮᱸ᱾ ᱛᱚ ᱫᱚᱥᱟᱨ ᱯᱟᱲᱦᱟᱣ ᱦᱩᱭᱩᱜ ᱠᱟᱱᱟ, ᱵᱟᱥᱠᱮ ᱫᱤᱫᱤ ᱠᱨᱤᱭᱮᱴᱤᱵᱷ, ᱵᱩᱨᱩ ᱫᱚ ᱛᱤᱥ ᱵᱤᱱ ᱥᱮᱱᱚᱜᱼᱟ ᱟᱨ ᱵᱩᱨᱩ ᱠᱷᱚᱱᱟᱜ ᱪᱤᱞᱤ ᱵᱤᱱ ᱟᱹᱜᱩ ᱠᱚᱣᱟ? ᱯᱞᱤᱡᱽ ᱨᱤᱯᱞᱟᱭ ᱮᱢ ᱵᱤᱱ ᱱᱮᱠᱥᱴ ᱥᱟᱱᱰᱮ᱾ ᱛᱚ ᱵᱩᱨᱩ ᱢᱟ ᱦᱟᱸᱜ ᱱᱤᱭᱟᱹ ᱵᱷᱤᱛᱤᱨ ᱨᱮ ᱵᱟᱹᱞᱤᱧ ᱥᱮᱱ ᱟᱠᱟᱱᱟ ᱟᱨ ᱥᱮᱱ ᱨᱮᱱᱟᱜ ᱯᱞᱟᱱ ᱦᱚᱸ ᱵᱟᱹᱱᱩᱜᱼᱟ᱾ ᱟᱞᱮ ᱠᱷᱚᱱ ᱢᱟ ᱵᱩᱨᱩ ᱢᱟ ᱟᱹᱰᱤ ᱥᱟᱺᱜᱤᱧ ᱨᱮᱜᱮ, ᱟᱨ ᱚᱱᱟ ᱠᱷᱟᱹᱛᱤᱨ ᱟᱹᱣᱨᱤ ᱞᱤᱧ ᱥᱮᱱᱚᱜᱼᱟ᱾ ᱥᱮᱱ ᱞᱮᱱ ᱜᱮᱞᱤᱧ ᱪᱮᱫ ᱞᱤᱧ ᱟᱹᱜᱩᱭᱮᱫᱼᱟ, ᱚᱱᱟ ᱫᱚ ᱵᱟᱰᱟᱭ ᱦᱚᱪᱚ ᱯᱮᱭᱟ, ᱚᱱᱟ ᱥᱮᱴᱮᱨ ᱯᱚᱨᱮ ᱵᱟᱰᱟᱭᱚᱜᱼᱟ ᱪᱮᱫ ᱞᱤᱧ ᱟᱹᱜᱩᱭᱟ᱾ ᱦᱳᱭ, ᱵᱩᱨᱩ ᱫᱤᱥᱚᱢ ᱠᱷᱚᱱ᱾ ᱰᱤᱠᱮᱡᱤ ᱩᱫᱚᱭ ᱠᱤᱱ ᱠᱚᱢᱮᱱᱴ ᱠᱟᱜᱼᱟ, ᱵᱟᱹᱵᱩ ᱫᱟ, ᱵᱟᱹᱦᱩ ᱛᱟᱠᱚ ᱚᱲᱟᱜ ᱫᱚ ᱥᱚᱵᱟᱱᱰᱤ ᱥᱮ ᱚᱠᱟᱨᱮ? ᱦᱳᱭ, ᱟᱞᱮ ᱚᱲᱟᱜ ᱫᱚ ᱥᱚᱵᱟᱱᱰᱤ᱾ ᱟᱨ ᱥᱚᱵᱟᱱᱰᱤ ᱜᱮ ᱱᱩᱠᱤᱱ ᱜᱮ ᱞᱟᱹᱭ ᱥᱚᱫᱚᱨ ᱠᱮᱜᱼᱟ, ᱟᱠᱚ ᱚᱲᱟᱜ ᱫᱚ ᱦᱟᱸᱜ ᱥᱚᱵᱟᱱᱰᱤ ᱜᱮ᱾ ᱦᱳᱭ᱾ ᱟᱨ ᱥᱚᱵᱟᱱᱰᱤ ᱫᱚ ᱟᱞᱮ ᱠᱷᱚᱱ ᱯᱟᱠᱷᱟᱯᱟᱠᱷᱤ ᱧᱚᱜ ᱜᱮᱭᱟ, ᱡᱟᱹᱥᱛᱤ ᱥᱟᱺᱜᱤᱧ ᱫᱚ ᱵᱟᱝᱟ, 5-10 ᱠᱤᱞᱳᱢᱤᱴᱟᱨ ᱵᱷᱤᱛᱤᱨ ᱨᱮ ᱦᱩᱭᱩᱜᱼᱟ᱾ ᱟᱨ ᱨᱟᱥᱜᱳᱵᱤᱱᱫᱯᱩᱨ ᱵᱞᱚᱠ, ᱢᱚᱭᱩᱨᱵᱷᱚᱸᱡᱽ ᱰᱤᱥᱴᱨᱤᱠᱴ, ᱳᱰᱤᱥᱟ ᱥᱴᱮᱴ ᱨᱮ᱾ ᱥᱤᱢᱚᱱ ᱦᱮᱢᱵᱨᱚᱢ, ᱫᱟᱫᱟ, ᱵᱷᱮᱨᱤ ᱱᱟᱭᱤᱥ ᱨᱟᱱᱟ ᱫᱤᱫᱤ᱾ ᱟᱹᱰᱤ ᱟᱹᱰᱤ ᱥᱟᱨᱦᱟᱣ ᱥᱤᱢᱚᱱ ᱦᱮᱢᱵᱨᱚᱢ ᱛᱟᱹᱠᱤᱱ᱾ ᱟᱨ ᱚᱱᱠᱟᱜᱮ ᱠᱚ ᱠᱚᱢᱮᱱᱴ ᱤᱫᱤ ᱠᱟᱜᱼᱟ, ᱟᱱᱚᱱᱫ ᱯᱨᱚᱥᱟᱫᱽ ᱢᱩᱨᱢᱩ ᱠᱤᱱ ᱠᱚᱢᱮᱱᱴ ᱠᱟᱜᱼᱟ, ᱛᱮᱞᱟ ᱨᱩᱣᱟᱹᱲ ᱞᱟᱹᱜᱤᱫ ᱟᱹᱰᱤ ᱟᱹᱰᱤ ᱥᱟᱨᱦᱟᱣ᱾ ᱟᱯᱮ ᱠᱚᱦᱚᱸ ᱟᱹᱰᱤ ᱟᱹᱰᱤ ᱥᱟᱨᱦᱟᱣ᱾ ᱟᱱᱚᱱᱫ ᱜᱚᱢᱠᱮ ᱛᱟᱹᱠᱤᱱ, ᱟᱹᱞᱤᱧ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ᱾ ᱢᱟᱱᱰᱤ ᱯᱨᱚᱰᱟᱠᱥᱚᱱ ᱠᱤᱱ ᱠᱚᱢᱮᱱᱴ ᱠᱟᱜᱼᱟ, ᱡᱚᱦᱟᱨ ᱜᱚᱢᱠᱮ, ᱟᱹᱵᱤᱱ ᱥᱚᱱᱰᱮ ᱞᱟᱭᱤᱵᱷ ᱜᱮᱵᱤᱱ ᱟᱲᱟᱜ ᱞᱮᱠᱷᱟᱱ ᱟᱹᱰᱤ ᱜᱮ ᱵᱷᱟᱞᱮ ᱠᱚᱜᱼᱟ᱾ ᱟᱨ ᱥᱚᱱᱰᱮ ᱞᱟᱭᱤᱵᱷ ᱫᱚ ᱱᱚᱣᱟ ᱠᱷᱟᱹᱛᱤᱨ ᱵᱟᱹᱞᱤᱧ ᱟᱲᱟᱜᱮᱫᱼᱟ, ᱞᱟᱭᱤᱵᱷ ᱨᱮ ᱟᱹᱰᱤᱜᱟᱱ ᱱᱮᱴᱣᱟᱨᱠ ᱯᱨᱚᱵᱞᱮᱢ ᱛᱟᱦᱮᱸ, ᱱᱚᱝᱠᱟ ᱥᱟᱯᱳᱡᱽ ᱞᱟᱭᱤᱵᱷ ᱜᱮᱞᱤᱧ ᱦᱤᱡᱩᱜ ᱠᱟᱱᱟ, ᱟᱨ ᱱᱚᱰᱮ ᱱᱮᱴᱣᱟᱨᱠ ᱤᱥᱩ ᱡᱩᱫᱤ ᱦᱩᱭᱩᱜᱼᱟ, ᱱᱮᱴᱣᱟᱨᱠ ᱡᱩᱫᱤ ᱵᱷᱟᱹᱜᱤ ᱵᱟᱝ ᱦᱤᱡᱩᱜᱼᱟ, ᱛᱚᱵᱮ ᱫᱚ ᱚᱱᱟ ᱠᱮᱥ ᱨᱮ ᱚᱸᱰᱮ ᱟᱛᱨᱟ ᱨᱮᱜᱮ ᱞᱟᱭᱤᱵᱷ ᱥᱴᱨᱤᱢᱤᱝ ᱡᱟᱦᱟᱸ ᱛᱟᱦᱮᱸ ᱠᱚᱜᱼᱟ, ᱚᱱᱟ ᱠᱟᱹᱴᱤᱜᱼᱟ᱾ ᱚᱱᱟᱛᱮ ᱞᱟᱭᱤᱵᱷ ᱵᱟᱹᱞᱤᱧ ᱦᱤᱡᱩᱜ ᱠᱟᱱᱟ᱾ ᱟᱞᱮ ᱥᱮᱫ ᱱᱮᱴᱣᱟᱨᱠ ᱯᱨᱚᱵᱞᱮᱢ ᱦᱚᱸ ᱢᱮᱱᱟᱜ ᱜᱮᱭᱟ, ᱜᱚᱴᱟ ᱫᱚ ᱱᱮᱴᱣᱟᱨᱠ ᱵᱟᱭ ᱧᱟᱢᱟᱭ, ᱚᱠᱟ ᱠᱚ ᱡᱟᱭᱜᱟ ᱨᱮ ᱪᱚᱝ ᱮ ᱧᱟᱢᱟᱭ, ᱚᱠᱟ ᱠᱚᱨᱮ ᱵᱟᱭ ᱧᱟᱢᱟ᱾ ᱚᱱᱟ ᱠᱷᱟᱹᱛᱤᱨ ᱞᱟᱭᱤᱵᱷ ᱵᱟᱝ ᱦᱮᱡ ᱠᱟᱛᱮ ᱠᱚᱢᱮᱱᱴ ᱜᱮᱞᱤᱧ ᱯᱟᱲᱦᱟᱣᱮᱫ ᱠᱟᱱᱟ᱾ ᱥᱩᱥᱤᱞ ᱢᱩᱨᱢᱩ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ, ᱵᱤ.ᱮᱥ. ᱵᱟᱹᱵᱩ, ᱟᱹᱵᱤᱱᱟᱜ ᱠᱚᱢᱮᱰᱤ ᱵᱷᱤᱰᱤᱭᱳ ᱧᱮᱞ ᱠᱟᱛᱮ ᱢᱟ ᱠᱩᱠᱢᱩ ᱠᱚᱛᱮ ᱞᱮ ᱮᱜᱮᱨᱚᱜᱼᱟ, ᱵᱷᱤᱰᱤᱭᱳ ᱜᱮᱞᱮ ᱧᱮᱞ ᱧᱟᱢᱟ, ᱟᱹᱰᱤ ᱨᱟᱹᱥᱠᱟᱹ ᱜᱮ, ᱚᱱᱟᱛᱮ ᱟᱹᱰᱤ ᱞᱚᱜᱚᱱ ᱞᱚᱜᱚᱱ ᱜᱮ ᱵᱷᱤᱰᱤᱭᱳ ᱠᱚᱫᱚ ᱵᱷᱮᱡᱟᱭ ᱵᱤᱱ᱾ ᱛᱚ ᱪᱮᱥᱴᱟ ᱢᱟ ᱦᱟᱸᱜ ᱪᱟᱹᱞᱩ ᱟᱠᱟᱱ ᱜᱮᱭᱟ, ᱟᱹᱞᱤᱧ ᱞᱚᱜᱚᱱ ᱞᱚᱜᱚᱱ ᱵᱷᱤᱰᱤᱭᱳ ᱵᱮᱱᱟᱣ ᱟᱠᱟᱱ, ᱚᱱᱟ ᱠᱷᱟᱹᱛᱤᱨ ᱯᱟᱨ ᱰᱮ ᱢᱤᱫᱴᱟᱝ ᱵᱟᱨᱭᱟ ᱚᱱᱠᱟ ᱢᱟ ᱟᱲᱟᱜ ᱦᱩᱭᱩᱜ ᱠᱟᱱ ᱜᱮ, ᱵᱟᱨᱭᱟ ᱵᱟᱨᱭᱟ ᱦᱚᱸᱞᱤᱧ ᱪᱮᱥᱴᱟᱭᱮᱫ ᱜᱮᱭᱟ, ᱵᱟᱨᱭᱟ ᱵᱟᱝ ᱥᱚᱢᱵᱷᱚᱵᱚᱜ ᱠᱟᱱᱟ ᱡᱟᱦᱟᱸ ᱛᱤᱥ ᱠᱚᱨᱮ, ᱢᱤᱢᱤᱫᱴᱟᱝ ᱟᱲᱟᱜ ᱦᱩᱭᱩᱜ ᱠᱟᱱᱟ᱾ ᱠᱚᱢᱮᱰᱤ ᱵᱮᱱᱟᱣ ᱠᱟᱛᱮ ᱮᱰᱤᱴᱤᱝ ᱠᱟᱛᱮ ᱟᱲᱟᱜ ᱦᱚᱸ ᱟᱹᱰᱤ ᱢᱩᱥᱠᱤᱞ ᱠᱟᱛᱷᱟ ᱠᱟᱱᱟ, ᱚᱱᱟ ᱠᱷᱟᱹᱛᱤᱨ ᱢᱤᱫ ᱫᱤᱱ ᱨᱮ ᱡᱟᱦᱟᱸ ᱛᱤᱱᱟᱹᱜ ᱥᱚᱢᱵᱷᱚᱵᱚᱜ ᱠᱟᱱᱟ ᱤᱱᱟᱹᱜ ᱜᱮᱞᱤᱧ ᱠᱚᱨᱟᱣ ᱫᱟᱲᱮᱭᱟᱜ ᱠᱟᱱᱟ᱾ ᱟᱨᱦᱚᱸ ᱡᱩᱫᱤ ᱚᱱᱟ ᱛᱟᱞᱟᱨᱮ ᱡᱩᱫᱤ ᱟᱨᱦᱚᱸ ᱚᱲᱟᱜ ᱠᱚᱨᱮᱱᱟᱜ ᱠᱟᱹᱢᱤ ᱠᱤ ᱵᱟᱦᱨᱮ ᱠᱚᱨᱮᱱᱟᱜ ᱠᱟᱹᱢᱤ ᱛᱟᱦᱮᱱ ᱠᱟᱱᱟ, ᱛᱚ ᱚᱱᱟ ᱠᱮᱥ ᱨᱮᱫᱚ ᱦᱟᱸᱜ ᱵᱷᱤᱰᱤᱭᱳ ᱦᱚᱸ ᱵᱟᱝ ᱟᱲᱟᱜᱚᱜᱼᱟ᱾ ᱮᱱᱛᱮ ᱨᱮᱦᱚᱸ ᱞᱤᱧ ᱪᱮᱥᱴᱟᱭᱮᱫᱼᱟ ᱯᱟᱨ ᱰᱮ ᱟᱲᱟᱜ ᱵᱟᱠᱷᱨᱟ᱾ ᱱᱮᱠᱥᱴ ᱠᱚᱢᱮᱱᱴ ᱦᱩᱭᱩᱜ ᱠᱟᱱᱟ ᱵᱮᱧᱡᱟᱢᱤᱱ ᱥᱤᱯᱤ ᱚᱯᱷᱤᱥᱤᱭᱟᱞ, ᱩᱱᱠᱤᱱ ᱠᱤᱱ ᱠᱚᱢᱮᱱᱴ ᱮᱫᱟ, ᱵᱟᱝ, ᱟᱪᱪᱷᱟ, ᱤᱧ ᱫᱚ ᱟᱥᱟᱢ ᱠᱷᱚᱱᱤᱧ ᱨᱚᱲ ᱮᱫᱟ᱾ ᱟᱢ ᱥᱚᱸᱜᱮ ᱛᱮ ᱠᱚᱢᱮᱰᱤ ᱵᱷᱤᱰᱤᱭᱳ ᱵᱮᱱᱟᱣ ᱵᱟᱲᱟᱭᱮᱫ ᱠᱷᱟᱱ ᱫᱚ ᱩᱱᱤ ᱫᱚ ᱪᱩᱨᱩ ᱜᱚᱜᱚ ᱠᱟᱱ ᱛᱟᱢ ᱜᱮᱭᱟᱭ, ᱯᱞᱤᱡᱽ ᱨᱤᱯᱞᱟᱭ ᱢᱮ᱾ ᱛᱚ ᱟᱥᱟᱢ ᱠᱷᱚᱱ ᱱᱩᱠᱤᱱ ᱫᱚ ᱦᱟᱸᱜ ᱠᱤᱱ ᱠᱚᱢᱮᱱᱴ ᱠᱟᱫᱟ, ᱵᱮᱧᱡᱟᱢᱤᱱ ᱢᱩᱨᱢᱩ ᱥᱤᱯᱤ ᱚᱯᱷᱤᱥᱤᱭᱟᱞ᱾ ᱱᱩᱠᱤᱱ ᱵᱟᱲᱟᱭ ᱥᱟᱱᱟᱭᱮᱫ ᱠᱤᱱᱟ ᱟᱹᱞᱤᱧ ᱥᱟᱞᱟᱜ ᱛᱮ ᱡᱟᱦᱟᱸᱭ ᱦᱟᱸᱜ ᱠᱤᱱ ᱠᱚᱨᱟᱣᱮᱫᱼᱟ ᱱᱩᱠᱤᱱ ᱦᱟᱸᱜ, ᱱᱩᱠᱤᱱ ᱫᱚ ᱡᱩᱨᱤ ᱜᱚᱜᱚ ᱠᱟᱱᱟ ᱠᱤᱱ ᱥᱮ ᱪᱤᱞᱤ ᱠᱟᱱᱟ ᱠᱤᱱ, ᱚᱱᱟ ᱤᱫᱤ ᱠᱟᱛᱮ ᱵᱟᱲᱟᱭ ᱥᱟᱱᱟᱭᱮᱫ ᱠᱤᱱᱟ᱾ ᱦᱳᱭ, ᱱᱩᱠᱤᱱ ᱫᱚ ᱦᱟᱸᱜ ᱡᱩᱨᱤ ᱠᱟᱱ ᱛᱤᱧᱟᱹ ᱠᱤᱱ, ᱢᱮᱱ ᱫᱚ ᱦᱟᱸᱜ ᱵᱟᱹᱦᱩ ᱠᱟᱱᱟ ᱠᱤᱱ᱾ ᱛᱚ ᱚᱱᱟ ᱠᱟᱛᱷᱟ ᱜᱮ ᱦᱟᱸᱜ ᱵᱟᱲᱟᱭ ᱥᱟᱱᱟᱭᱮᱫ ᱠᱤᱱ ᱛᱟᱦᱮᱸᱫᱼᱟ, ᱞᱟᱹᱭ ᱥᱚᱫᱚᱨ ᱠᱮᱫᱟ ᱞᱤᱧ᱾ ᱛᱚ ᱱᱮᱠᱥᱴ ᱞᱟᱹᱪᱩ ᱦᱟᱸᱥᱫᱟ ᱛᱟᱹᱠᱤᱱ ᱠᱤᱱ ᱠᱚᱢᱮᱱᱴ ᱠᱟᱜᱼᱟ, ᱟᱹᱵᱤᱱ ᱫᱚ ᱫᱟᱫᱟ ᱵᱤᱱ ᱵᱟᱯᱞᱟ ᱟᱠᱟᱱᱟ ᱪᱮ ᱵᱟᱝ? ᱟᱯᱮ ᱫᱚ ᱛᱤᱱᱟᱹᱜ ᱵᱚᱭᱦᱟᱜ ᱯᱮ? ᱡᱚᱦᱟᱨ ᱜᱮ᱾ ᱟᱪᱪᱷᱟ, ᱵᱟᱯᱞᱟ ᱢᱟ ᱦᱟᱸᱜ ᱵᱟᱦᱟ ᱥᱟᱶ ᱟᱹᱣᱨᱤ ᱦᱩᱭᱩᱜ ᱜᱮᱭᱟ᱾ ᱟᱨ ᱵᱟᱯᱞᱟ ᱠᱟᱛᱷᱟ ᱢᱟ ᱦᱟᱸᱜ ᱞᱤᱧ ᱞᱟᱹᱭ ᱥᱚᱫᱚᱨ ᱠᱟᱜᱼᱟ, ᱚᱠᱟ ᱞᱮᱠᱟᱛᱮ ᱧᱮᱯᱮᱞ ᱦᱩᱭᱱᱟ, ᱚᱠᱟ ᱞᱮᱠᱟᱛᱮ ᱦᱟᱸᱜ ᱢᱤᱫᱴᱷᱮᱡ ᱦᱩᱭᱱᱟ, ᱚᱱᱟ ᱠᱚᱫᱚ ᱞᱤᱧ ᱞᱟᱹᱭ ᱥᱚᱫᱚᱨ ᱠᱟᱜᱼᱟ᱾ ᱵᱟᱦᱟ ᱥᱟᱶ ᱫᱚ ᱵᱟᱹᱠᱤ ᱦᱮᱱᱟᱜᱼᱟ᱾ ᱟᱨ ᱵᱚᱭᱦᱟ ᱠᱟᱛᱷᱟ ᱫᱚ ᱦᱟᱸᱜ ᱟᱞᱮ ᱫᱚ ᱯᱩᱱ ᱵᱚᱭᱦᱟ, ᱟᱹᱞᱤᱧ ᱫᱚ ᱦᱩᱰᱤᱧ ᱵᱚᱭᱦᱟ ᱠᱟᱱᱟᱞᱤᱧ, ᱯᱩᱱ ᱵᱚᱭᱦᱟ ᱟᱞᱮ ᱫᱚ᱾ ᱮᱞ.ᱰᱤ.ᱵᱤ. ᱦᱟᱸᱥᱫᱟ ᱛᱟᱹᱠᱤᱱ ᱠᱤᱱ ᱠᱚᱢᱮᱱᱴ ᱠᱟᱜᱼᱟ, ᱵᱟᱦᱟᱫᱩᱨ ᱫᱟ, ᱟᱞᱮᱭᱟᱜ ᱢᱤᱫᱴᱮᱱ ᱠᱩᱠᱞᱤ ᱛᱟᱦᱮᱸ ᱠᱟᱱᱟ᱾ ᱠᱩᱠᱞᱤ ᱫᱚ ᱦᱩᱭᱩᱜ ᱠᱟᱱᱟ, ᱦᱟᱯᱛᱟ ᱨᱮ ᱪᱮᱫ ᱵᱟᱨᱭᱟ ᱠᱷᱚᱱ ᱢᱤᱫᱴᱟᱝ ᱵᱷᱤᱰᱤᱭᱳ ᱟᱲᱟᱜ ᱞᱮᱠᱷᱟᱱ ᱪᱮᱫ ᱵᱟᱝ ᱜᱟᱱᱚᱜᱼᱟ? ᱟᱨ ᱟᱹᱵᱤᱱ ᱢᱟ ᱢᱮᱱ ᱜᱟᱱᱚᱜᱼᱟ, ᱜᱷᱚᱱᱴᱟ ᱨᱮ ᱵᱷᱤᱰᱤᱭᱳ ᱵᱤᱱ ᱟᱲᱟᱜᱮᱜᱼᱟ᱾ ᱟᱹᱞᱤᱧ ᱵᱟᱰᱟᱭ ᱥᱟᱱᱟᱭᱮᱫ ᱞᱤᱧᱟ ᱪᱮᱫ ᱠᱷᱟᱹᱛᱤᱨ ᱵᱤᱱ ᱟᱲᱟᱜ᱾ ᱮᱞᱰᱤᱵᱤ ᱦᱟᱸᱥᱫᱟ ᱟᱹᱰᱤ ᱵᱮᱥ ᱠᱩᱠᱞᱤ ᱠᱤᱱ ᱫᱚᱦᱚ ᱠᱟᱜᱼᱟ ᱱᱚᱣᱟ ᱫᱚ, ᱮᱞᱰᱤᱵᱤ ᱦᱟᱸᱥᱫᱟ᱾ ᱩᱱᱠᱤᱱᱟᱜ ᱞᱟᱹᱭ ᱫᱚ ᱦᱩᱭᱩᱜ ᱠᱟᱱᱟ, ᱦᱟᱯᱛᱟ ᱨᱮ ᱢᱤᱫᱴᱟᱝ ᱠᱤ ᱵᱟᱨᱭᱟ ᱵᱷᱤᱰᱤᱭᱳ ᱟᱲᱟᱜ ᱞᱮᱠᱷᱟᱱ ᱠᱤ ᱵᱟᱝ ᱜᱟᱱᱚᱜᱼᱟ? ᱚᱱᱟ ᱠᱟᱛᱷᱟ᱾ ᱟᱨ ᱟᱹᱵᱤᱱ ᱢᱟ 1 ᱜᱷᱚᱱᱴᱟ ᱨᱮ ᱢᱤᱫᱴᱟᱝ ᱵᱤᱱ ᱟᱲᱟᱜᱮᱜᱼᱟ, ᱚᱱᱠᱟ ᱦᱚᱸ ᱧᱮᱞ ᱟᱠᱟᱱᱟ᱾ ᱛᱚ ᱚᱱᱠᱟ ᱟᱲᱟᱜ ᱞᱮᱠᱷᱟᱱ ᱜᱟᱱᱚᱜᱼᱟ ᱥᱮ ᱵᱟᱝ, ᱚᱱᱟ ᱠᱟᱛᱷᱟ ᱵᱟᱲᱟᱭ ᱥᱟᱱᱟᱭᱮᱫ ᱠᱤᱱᱟ ᱮᱞᱰᱤᱵᱤ ᱜᱚᱢᱠᱮ ᱛᱟᱹᱠᱤᱱ, ᱮᱞᱰᱤᱵᱤ ᱦᱟᱸᱥᱫᱟ ᱜᱚᱢᱠᱮ ᱛᱟᱹᱠᱤᱱ᱾ ᱟᱹᱰᱤ ᱵᱮᱥ ᱠᱟᱛᱷᱟ ᱠᱟᱱᱟ ᱱᱚᱣᱟ ᱫᱚ᱾ ᱛᱚ ᱦᱟᱯᱛᱟ ᱨᱮ ᱢᱤᱫᱴᱟᱝ ᱵᱟᱨᱭᱟ ᱟᱲᱟᱜ ᱞᱮᱠᱷᱟᱱ ᱪᱮᱫ ᱦᱩᱭᱩᱜᱼᱟ ᱟᱨ ᱜᱷᱚᱱᱴᱟ ᱨᱮ ᱢᱤᱫᱴᱟᱝ ᱵᱟᱨᱭᱟ ᱟᱲᱟᱜ ᱞᱮᱠᱷᱟᱱ ᱪᱮᱫ ᱦᱩᱭᱩᱜᱼᱟ, ᱚᱱᱟ ᱨᱮᱱᱟᱜ ᱯᱷᱚᱨᱚᱠ ᱫᱚ ᱦᱩᱭᱩᱜ ᱠᱟᱱᱟ, ᱟᱹᱵᱤᱱ ᱥᱟᱯᱳᱡᱽ 5000 ᱵᱤᱱ ᱧᱟᱢᱮᱫᱼᱟ, ᱦᱟᱯᱛᱟ ᱨᱮ ᱢᱤᱫᱴᱟᱝ ᱵᱟᱨᱭᱟ ᱵᱷᱤᱰᱤᱭᱳ ᱟᱲᱟᱜ ᱛᱮ 5000 ᱥᱟᱯᱳᱡᱽ ᱵᱤᱱ ᱧᱟᱢᱮᱫᱼᱟ, ᱛᱚᱵᱮ ᱫᱚ ᱟᱹᱵᱤᱱ ᱡᱩᱫᱤ ᱚᱱᱟ ᱦᱟᱯᱛᱟ ᱨᱮ 7 ᱫᱤᱱ ᱨᱮ ᱥᱟᱛᱴᱤ ᱡᱩᱫᱤ ᱵᱤᱱ ᱟᱲᱟᱜᱮᱜᱼᱟ, ᱚᱱᱟ 5000 ᱡᱟᱭᱜᱟ ᱨᱮ ᱠᱚᱢ ᱥᱮ ᱠᱚᱢ ᱚᱱᱟ 5000 ᱫᱚ ᱟᱫᱚ ᱵᱟᱹᱵᱤᱱ ᱧᱟᱢᱟ᱾ ᱛᱤᱱᱟᱹᱜ ᱵᱤᱱ ᱧᱟᱢᱟ? ᱟᱹᱰᱤ ᱵᱟᱹᱲᱛᱤ ᱵᱤᱱ ᱧᱟᱢᱟ᱾ ᱥᱟᱹᱨᱤ ᱪᱮ ᱵᱟᱝ? ᱚᱱᱟ ᱠᱷᱚᱱ ᱵᱟᱹᱲᱛᱤ᱾ ᱚᱱᱟ ᱠᱷᱚᱱ ᱵᱟᱹᱲᱛᱤ ᱡᱟᱦᱟᱸ ᱛᱤᱱᱟᱹᱜ ᱜᱮᱵᱤᱱ ᱧᱟᱢᱟ, ᱠᱤᱱᱛᱩ ᱚᱱᱟ ᱠᱷᱚᱱ ᱫᱚ ᱵᱟᱹᱲᱛᱤ ᱵᱤᱱ ᱧᱟᱢᱟ᱾ 5000 ᱫᱚ ᱠᱤᱱᱛᱩ ᱵᱟᱹᱵᱤᱱ ᱧᱟᱢᱟ, ᱱᱚᱣᱟ ᱫᱚ ᱜᱮᱨᱮᱱᱴᱤ᱾ ᱡᱩᱫᱤ ᱦᱟᱯᱛᱟ ᱨᱮ ᱢᱤᱫᱴᱟᱝ ᱵᱟᱨᱭᱟ ᱟᱲᱟᱜ ᱠᱟᱛᱮ ᱟᱹᱵᱤᱱ 5000 ᱵᱤᱱ ᱧᱟᱢᱮᱫ ᱛᱟᱦᱮᱸᱫᱼᱟ, ᱛᱚᱵᱮ ᱦᱟᱯᱛᱟ ᱨᱮ ᱥᱟᱛᱴᱤ ᱟᱲᱟᱜ ᱠᱟᱛᱮ ᱫᱚ 5000 ᱠᱷᱚᱱ ᱵᱟᱹᱲᱛᱤ ᱵᱤᱱ ᱧᱟᱢᱟ᱾ ᱛᱤᱱᱟᱹᱜ ᱵᱤᱱ ᱧᱟᱢᱟ ᱚᱱᱟ ᱫᱚ ᱵᱟᱹᱞᱤᱧ ᱞᱟᱹᱭ ᱫᱟᱲᱮᱭᱟᱜᱼᱟ, ᱪᱮᱫᱟᱜ ᱥᱮ ᱟᱹᱰᱤ ᱰᱷᱮᱨ ᱦᱚᱸᱵᱤᱱ ᱧᱟᱢ ᱫᱟᱲᱮᱭᱟᱜᱼᱟ ᱟᱨ ᱠᱤᱪᱷᱩ ᱵᱟᱹᱲᱛᱤ ᱦᱚᱸᱵᱤᱱ ᱧᱟᱢ ᱫᱟᱲᱮᱭᱟᱜᱼᱟ, ᱢᱮᱱᱠᱷᱟᱱ 5000 ᱫᱚ ᱵᱟᱹᱵᱤᱱ ᱧᱟᱢᱟ, 5000 ᱠᱷᱚᱱ ᱵᱟᱹᱲᱛᱤ ᱵᱤᱱ ᱧᱟᱢᱟ᱾ ᱚᱱᱟ ᱠᱷᱟᱹᱛᱤᱨ ᱟᱹᱞᱤᱧ ᱫᱚ ᱦᱟᱯᱛᱟ ᱨᱮ ᱢᱤᱫᱴᱟᱝ ᱵᱟᱨᱭᱟ ᱫᱚ ᱵᱟᱹᱞᱤᱧ ᱟᱲᱟᱜᱮᱜᱼᱟ, ᱦᱟᱯᱛᱟ ᱨᱮ ᱥᱟᱛᱴᱤ ᱜᱟᱱ ᱫᱚᱞᱤᱧ ᱟᱲᱟᱜᱮᱫ ᱜᱮᱭᱟ᱾ 7 ᱫᱤᱱ ᱨᱮ ᱥᱟᱛᱴᱤ ᱞᱤᱧ ᱟᱲᱟᱜᱮᱜᱼᱟ ᱟᱨ ᱵᱟᱠᱷᱟᱡ ᱫᱚ 7 ᱫᱤᱱ ᱨᱮ 10ᱴᱤ ᱜᱟᱱ ᱞᱤᱧ ᱟᱲᱟᱜᱮᱜᱼᱟ, ᱥᱮ ᱵᱟᱝᱟ? ᱟᱹᱞᱤᱧ ᱡᱟᱦᱟᱸ ᱛᱤᱱᱟᱹᱜ ᱞᱤᱧ ᱧᱟᱢᱮᱫ ᱛᱟᱦᱮᱸᱫ ᱚᱱᱟ ᱠᱷᱚᱱ ᱠᱤᱪᱷᱩ ᱵᱟᱹᱲᱛᱤ ᱞᱤᱧ ᱧᱟᱢᱮᱫᱼᱟ, ᱚᱱᱟ ᱠᱷᱟᱹᱛᱤᱨ ᱵᱟᱹᱲᱛᱤ ᱫᱚᱞᱤᱧ ᱟᱲᱟᱜᱮᱜᱼᱟ᱾ ᱡᱟᱦᱟᱸ ᱛᱤᱱᱟᱹᱜ ᱜᱮ ᱦᱮᱱᱟᱜ ᱯᱮ ᱛᱟᱵᱚᱱᱟ, ᱟᱯᱮ ᱵᱟᱹᱲᱛᱤ ᱧᱚᱜ ᱟᱲᱟᱜ ᱯᱮ, ᱵᱟᱹᱲᱛᱤ ᱧᱚᱜ ᱯᱩᱭᱥᱟᱹ ᱫᱚᱯᱮ ᱧᱟᱢ ᱜᱮᱭᱟ᱾ ᱡᱟᱦᱮᱨ ᱟᱭᱳ ᱚᱯᱷᱤᱥᱤᱭᱟᱞ ᱯᱟᱦᱴᱟ ᱠᱷᱚᱱ ᱠᱤᱱ ᱠᱚᱢᱮᱱᱴ ᱠᱟᱜᱼᱟ, ᱵᱟᱦᱟᱫᱩᱨ ᱫᱟ, ᱟᱹᱵᱤᱱᱟᱜ ᱠᱚᱢᱮᱰᱤ ᱟᱹᱰᱤ ᱥᱩᱯᱟᱨ ᱜᱮᱭᱟ, ᱡᱤᱣᱤᱫ ᱡᱤᱵᱚᱱ ᱵᱷᱳᱨ ᱱᱚᱝᱠᱟ ᱜᱮ ᱨᱟᱹᱥᱠᱟᱹ ᱦᱚᱪᱚ ᱵᱚᱱ ᱵᱤᱱ᱾ ᱛᱚ ᱟᱨ ᱠᱤᱱ ᱞᱟᱹᱭ ᱥᱚᱫᱚᱨ ᱠᱟᱜᱼᱟ, ᱟᱨ ᱫᱟᱭᱟ ᱠᱟᱛᱮ ᱞᱟᱹᱭ ᱵᱤᱱ, ᱥᱚᱝ ᱨᱮᱠᱚᱨᱰᱤᱝ ᱥᱴᱩᱰᱤᱭᱳ ᱨᱮ ᱛᱤᱱᱟᱹᱜ ᱠᱷᱚᱨᱪᱚᱜᱼᱟ? ᱡᱤᱣᱤᱫ ᱡᱤᱵᱚᱱ ᱵᱷᱳᱨ ᱱᱚᱝᱠᱟ ᱜᱮᱞᱤᱧ ᱨᱟᱹᱥᱠᱟᱹ ᱦᱚᱪᱚ ᱯᱮᱭᱟ, ᱚᱱᱟ ᱫᱚ ᱦᱟᱸᱜ ᱴᱷᱤᱠ ᱠᱟᱛᱷᱟ ᱜᱮ᱾ ᱟᱹᱞᱤᱧ ᱛᱤᱱ ᱵᱷᱳᱨ ᱦᱟᱸᱜ ᱞᱤᱧ ᱫᱟᱲᱮᱭᱟᱜ ᱠᱟᱱᱟ, ᱤᱱᱟᱹᱜ ᱵᱷᱳᱨ ᱫᱚ ᱱᱚᱝᱠᱟ ᱜᱮ ᱦᱟᱸᱜ ᱠᱚᱢᱮᱰᱤ ᱞᱤᱧ ᱵᱮᱱᱟᱣᱟ ᱟᱨ ᱟᱯᱮ ᱠᱚ ᱞᱤᱧ ᱨᱟᱹᱥᱠᱟᱹ ᱦᱚᱪᱚ ᱯᱮᱭᱟ᱾ ᱱᱚᱣᱟ ᱫᱚ ᱮᱠᱟᱞ ᱜᱮ ᱥᱟᱹᱨᱤ ᱜᱮᱭᱟ, ᱪᱮᱫᱟᱜ ᱥᱮ ᱟᱹᱞᱤᱧ ᱫᱚ ᱦᱟᱸᱜ ᱱᱤᱛ ᱫᱚ ᱯᱩᱨᱟᱹ ᱱᱚᱣᱟ ᱫᱚ ᱯᱩᱨᱟᱹ ᱞᱤᱧ ᱯᱨᱚᱯᱷᱮᱥᱚᱱᱟᱞ ᱩᱛᱟᱹᱨ ᱠᱟᱜᱼᱟ᱾ ᱚᱱᱟ ᱠᱷᱟᱹᱛᱤᱨ ᱟᱯᱮ ᱠᱚ ᱨᱟᱹᱥᱠᱟᱹ ᱦᱚᱪᱚ ᱜᱮ ᱦᱟᱸᱜ ᱟᱹᱞᱤᱧ ᱫᱚ ᱱᱤᱛᱚᱜ ᱫᱚ ᱠᱟᱹᱢᱤ ᱢᱮᱱᱛᱮ ᱞᱤᱧ ᱵᱷᱟᱹᱵᱤᱭᱮᱫᱼᱟ᱾ ᱟᱨ ᱢᱤᱫ ᱠᱟᱛᱷᱟ ᱡᱟᱦᱟᱸ ᱵᱤᱱ ᱞᱟᱹᱭ ᱥᱚᱫᱚᱨ ᱠᱟᱜᱼᱟ, ᱥᱴᱩᱰᱤᱭᱳ ᱨᱮᱠᱚᱨᱰᱤᱝ ᱨᱮ ᱛᱤᱱᱟᱹᱜ ᱴᱟᱠᱟ ᱠᱷᱚᱨᱪᱚᱜᱼᱟ? ᱥᱴᱩᱰᱤᱭᱳ ᱨᱮᱠᱚᱨᱰᱤᱝ ᱫᱚ ᱱᱚᱣᱟ ᱫᱚ ᱦᱟᱸᱜ, ᱱᱚᱣᱟ ᱢᱟ ᱦᱟᱸᱜ ᱵᱟᱹᱵᱤᱱ ᱞᱟᱹᱭ ᱥᱚᱫᱚᱨ ᱠᱟᱜᱼᱟ ᱚᱠᱟ ᱥᱴᱩᱰᱤᱭᱳ ᱠᱟᱛᱷᱟ᱾ ᱥᱴᱩᱰᱤᱭᱳ ᱨᱮᱠᱚᱨᱰᱤᱝ ᱨᱮᱫᱚ ᱚᱱᱟ ᱫᱚ ᱡᱮ ᱡᱟᱦᱟᱨ ᱥᱴᱩᱰᱤᱭᱳ ᱪᱮᱛᱟᱱ ᱨᱮ ᱰᱤᱯᱮᱱᱰ ᱮᱜᱼᱟ᱾ ᱢᱤᱱᱤᱢᱟᱢ ᱠᱷᱚᱨᱪᱚ ᱞᱤᱧ ᱞᱟᱹᱭᱮᱜᱼᱟ, ᱢᱤᱫᱴᱟᱝ ᱥᱮᱨᱮᱧ 4000 ᱠᱷᱚᱱ ᱥᱴᱟᱨᱴᱚᱜ ᱠᱟᱱᱟ᱾ 4000 ᱠᱟᱛᱮᱫ ᱦᱚᱸ ᱢᱤᱢᱤᱫᱴᱟᱝ ᱥᱴᱩᱰᱤᱭᱳ ᱨᱮᱠᱚ ᱨᱮᱠᱚᱨᱰᱤᱝᱮᱜᱼᱟ ᱢᱤᱫᱴᱟᱝ ᱥᱮᱨᱮᱧ, ᱢᱤᱢᱤᱫᱴᱟᱝ ᱥᱴᱩᱰᱤᱭᱳ ᱨᱮᱫᱚ 5000, ᱢᱤᱢᱤᱫᱴᱟᱝ ᱥᱴᱩᱰᱤᱭᱳ ᱨᱮᱫᱚ 6000, ᱱᱚᱜᱼᱚᱭ ᱱᱚᱝᱠᱟ ᱢᱮᱱᱟᱜ᱾ ᱚᱠᱟ ᱠᱚ ᱥᱴᱩᱰᱤᱭᱳ ᱨᱮ ᱚᱠᱟ ᱞᱮᱠᱟ ᱤᱫᱤ ᱠᱟᱛᱮᱫ, ᱫᱷᱚᱨᱟ ᱡᱚ ᱵᱟᱨᱭᱟ ᱥᱮᱨᱮᱧ ᱠᱚ ᱨᱮᱠᱚᱨᱰᱤᱝᱟ, 8000 ᱴᱟᱠᱟ ᱠᱚ ᱦᱟᱛᱟᱣᱟ, ᱢᱤᱢᱤᱫᱴᱟᱝ ᱡᱟᱭᱜᱟ ᱨᱮᱫᱚ 10,000 ᱴᱟᱠᱟ ᱠᱚ ᱦᱟᱛᱟᱣᱟ, ᱱᱚᱜᱼᱚᱭ ᱱᱚᱝᱠᱟ᱾ ᱛᱚ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱫᱟ, ᱡᱟᱦᱮᱨ ᱟᱭᱳ ᱚᱯᱷᱤᱥᱤᱭᱟᱞ᱾ ᱟᱹᱞᱤᱧ ᱯᱟᱦᱴᱟ ᱛᱮ ᱡᱟᱦᱟᱸ ᱛᱤᱱᱟᱹᱜ ᱞᱤᱧ ᱫᱟᱲᱮ ᱠᱟᱣᱜᱼᱟ, ᱚᱱᱟ ᱠᱚᱢᱮᱱᱴ ᱛᱮᱦᱮᱧ ᱞᱤᱧ ᱯᱟᱲᱦᱟᱣ ᱥᱚᱫᱚᱨ ᱠᱮᱫᱼᱟ, ᱟᱯᱮ ᱠᱚᱯᱮ ᱟᱸᱡᱚᱢ ᱠᱮᱫᱼᱟ᱾ ᱱᱚᱝᱠᱟ ᱜᱮ ᱠᱚᱢᱮᱱᱴ ᱛᱟᱵᱚᱱ ᱯᱮ, ᱟᱹᱞᱤᱧ ᱦᱚᱸ ᱡᱟᱦᱟᱸ ᱛᱤᱱᱟᱹᱜ ᱞᱤᱧ ᱫᱟᱲᱮᱭᱟᱜᱼᱟ ᱟᱯᱮᱭᱟᱜ ᱚᱱᱟ ᱠᱚᱢᱮᱱᱴ ᱨᱮᱱᱟᱜ ᱛᱮᱞᱟ ᱱᱤᱦᱟᱹᱛ ᱞᱤᱧ ᱮᱢᱟ᱾ ᱛᱚ ᱛᱮᱦᱮᱧᱟᱜ ᱚᱠᱛᱚ ᱠᱚᱢᱟ ᱦᱩᱭ ᱤᱫᱤᱭᱮᱱᱟ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮ ᱧᱮᱯᱮᱞ ᱦᱩᱭᱩᱜᱼᱟ, ᱤᱱᱟᱹᱜ ᱫᱷᱟᱹᱵᱤᱡ ᱟᱹᱞᱤᱧ ᱵᱤᱫᱟᱹᱭ ᱮᱢᱟ ᱞᱤᱧ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾